ᱱᱚᱣᱟ ᱫᱚ ᱪᱮᱫ? ᱱᱚᱣᱟ ᱫᱚ ᱪᱮᱫ ᱠᱟᱱᱟ ᱥᱩᱱᱫᱽᱨᱤ ᱦᱤᱞᱤ, ᱵᱟᱢ ᱵᱩᱡᱷᱟᱹᱣ ᱫᱟᱲᱮᱭᱟᱜ ᱠᱟᱱᱟ? ᱱᱚᱣᱟ ᱫᱚ ᱪᱮᱫ ᱟᱨᱦᱚᱸᱢ ᱠᱩᱠᱞᱤ ᱠᱟᱱᱟ? ᱱᱚᱣᱟ ᱫᱚ ᱪᱮᱫ? ᱵᱟᱦᱟ ᱠᱟᱱᱟ᱾ ᱵᱟᱦᱟ ᱠᱟᱱᱟ, ᱵᱟᱦᱟ ᱠᱟᱱᱟ, ᱴᱷᱤᱠᱮᱢ ᱵᱟᱲᱟᱭ ᱠᱮᱜᱼᱟ, ᱵᱟᱦᱟ ᱠᱟᱱᱟ᱾ ᱵᱟᱦᱟ ᱡᱩᱫᱤ ᱨᱮᱢ ᱵᱟᱦᱟᱭᱮᱱᱟ, ᱧᱩᱨᱮᱱᱟᱢ ᱪᱮᱫ ᱠᱷᱟᱹᱛᱤᱨ? ᱫᱩᱞᱟᱹᱲ ᱡᱩᱫᱤ ᱨᱮᱢ ᱫᱩᱞᱟᱹᱲ ᱠᱤᱫᱤᱧᱟ, ᱦᱤᱲᱤᱧ ᱠᱮᱭᱟᱢ ᱪᱮᱫᱟᱜ? ᱵᱟᱦᱟ ᱡᱩᱫᱤ ᱨᱮᱢ ᱵᱟᱦᱟᱭᱮᱱ᱾ ᱮ, ᱥᱩᱱᱫᱽᱨᱤ᱾ ᱪᱮᱫ? ᱥᱩᱱᱫᱽᱨᱤ ᱦᱤᱞᱤ᱾ ᱪᱟᱵᱟᱭᱮᱱᱟ ᱛᱚ? ᱦᱮᱸ, ᱪᱟᱵᱟᱭᱮᱱᱟ᱾ ᱟᱫᱚᱢ ᱟᱸᱡᱚᱢ ᱧᱚᱜ ᱞᱮᱠᱷᱟᱱ ᱫᱚ ᱟᱹᱰᱤ ᱪᱚᱨᱚᱠ ᱜᱚᱦᱚᱲ ᱧᱚᱜ ᱠᱟᱛᱮ ᱤᱧ ᱥᱮᱨᱮᱧ ᱞᱮᱜᱼᱟ, ᱵᱩᱡᱽ? ᱟᱪᱪᱷᱟ, ᱟᱹᱰᱤ ᱜᱚᱦᱚᱲ ᱟᱛᱮ ᱵᱟᱝ? ᱦᱳᱭ, ᱦᱳᱭ᱾ ᱪᱮᱫ ᱛᱮᱢ ᱜᱚᱦᱚᱲ ᱞᱮᱫ ᱛᱮ? ᱜᱚᱦᱚᱲ, ᱵᱟᱵᱮᱨ ᱛᱮᱫᱚ ᱵᱟᱝ, ᱵᱟᱵᱮᱨ ᱛᱮᱫᱚ ᱵᱟᱝ, ᱢᱮᱱᱫᱚ ᱨᱟᱦᱟᱧ ᱜᱚᱦᱚᱲ ᱞᱮᱜᱼᱟ, ᱟᱲᱟᱝᱤᱧ ᱜᱚᱦᱚᱲ ᱞᱮᱜᱼᱟ᱾ ᱚᱱᱟ ᱠᱟᱹᱦᱩ ᱞᱮᱠᱟᱢ ᱥᱮᱨᱮᱧᱮᱫ᱾ ᱦᱳᱭ, ᱡᱟᱦᱟᱸ ᱜᱚᱫ ᱟᱠᱟᱱ ᱜᱮ᱾ ᱥᱩᱱᱫᱽᱨᱤ ᱦᱤᱞᱤ᱾ ᱪᱮᱫ ᱪᱤᱠᱟᱹ? ᱱᱚᱣᱟ ᱠᱟᱹᱴᱤᱡ ᱥᱟᱵ ᱢᱮᱥᱮ᱾ ᱤᱧ ᱫᱚ ᱪᱮᱫᱟᱜ ᱤᱧ ᱥᱟᱵᱟ? ᱰᱟᱺᱜᱩᱣᱟᱹ ᱠᱩᱲᱤ ᱵᱟᱢ ᱪᱟᱞᱟᱜ ᱠᱟᱱᱛᱮ ᱵᱟᱢ ᱮᱢᱟ ᱠᱚ ᱠᱟᱱᱟ? ᱰᱟᱺᱜᱩᱣᱟᱹ ᱠᱩᱲᱤ? ᱦᱳᱭ᱾ ᱰᱟᱺᱜᱩᱣᱟᱹ ᱠᱩᱲᱤ ᱧᱮᱞ ᱢᱮ, ᱱᱟᱦᱟᱜ ᱡᱩᱜᱽ ᱨᱮᱱ ᱰᱟᱺᱜᱩᱣᱟᱹ ᱠᱩᱲᱤ, ᱦᱮᱸ? ᱰᱟᱺᱜᱩᱣᱟᱹ ᱠᱩᱲᱤ ᱠᱷᱟᱹᱞᱤ ᱠᱚ ᱛᱟᱲᱟᱢᱟ ᱟᱨ ᱠᱚ ᱠᱚᱭᱚᱜᱟ ᱡᱚᱠᱷᱚᱱ, ᱦᱮᱸ? ᱢᱩᱞᱩᱡ ᱢᱮᱥᱟ ᱠᱚ ᱞᱟᱸᱫᱟᱭᱟ, ᱥᱩᱨᱮᱢ ᱪᱟᱞᱟᱜᱼᱟ ᱡᱚᱠᱷᱚᱱ, ᱱᱚᱜᱼᱚᱭ ᱱᱚᱝᱠᱟ ᱜᱚᱫ ᱠᱟᱜᱼᱟ ᱠᱚ ᱢᱩ᱾ ᱢᱟᱱᱮ ᱡᱩᱫᱤ ᱥᱩᱞᱩᱡ ᱠᱚ ᱛᱟᱦᱮᱸ ᱠᱚᱜᱼᱟ, ᱱᱚᱝᱠᱟ ᱜᱚᱫ ᱠᱟᱜᱼᱟ ᱠᱚ, ᱥᱩᱞᱩᱡ ᱠᱚ ᱯᱟᱹᱥᱤᱨᱟᱢᱟ᱾ ᱵᱩᱡᱷᱟᱹᱣ? ᱚᱱᱟ ᱠᱷᱟᱹᱛᱤᱨ ᱥᱩᱨ ᱜᱮ ᱵᱟᱹᱧ ᱥᱮᱱᱚᱜ ᱠᱟᱱᱟ᱾ ᱢᱮᱱᱠᱷᱟᱱ ᱦᱤᱞᱤ ᱠᱚᱫᱚ, ᱦᱤᱞᱤ ᱠᱚᱫᱚ ᱞᱟᱭᱥᱮᱱᱥ ᱵᱟᱞᱟ, ᱟᱫᱚ ᱩᱱᱠᱩ ᱫᱚ ᱟᱹᱰᱤ ᱞᱚᱜᱚᱱ ᱜᱮ ᱟᱫᱚ ᱪᱟᱱᱥ ᱧᱟᱢᱚᱜᱼᱟ ᱫᱩᱞᱟᱹᱲ ᱨᱮᱱᱟᱜ᱾ ᱟᱪᱪᱷᱟ, ᱢᱮᱱᱫᱚ ᱟᱢ ᱫᱚ ᱯᱚᱴᱟᱣ ᱥᱟᱱᱟᱭᱮᱫ ᱢᱮᱭᱟ ᱵᱟ? ᱟᱫᱚ ᱵᱟᱦᱟ ᱟᱹᱜᱩ ᱠᱟᱛᱮ ᱤᱧ ᱦᱮᱡ ᱟᱠᱟᱱᱟ ᱯᱟᱞᱮ᱾ ᱞᱟᱡᱟᱣ ᱦᱚᱸ ᱵᱟᱢ ᱵᱩᱡᱷᱟᱹᱣᱮᱫᱼᱟ? ᱞᱟᱡᱟᱣ? ᱞᱟᱡᱟᱣ ᱦᱚᱸ ᱵᱟᱢ ᱰᱷᱩᱠᱟᱣ ᱟᱢ ᱠᱟᱱᱟ ᱟᱢ ᱫᱚ᱾ ᱪᱮᱫ ᱨᱮᱱᱟᱜ ᱞᱟᱡᱟᱣ ᱦᱤᱞᱤ? ᱪᱮᱫ ᱨᱮᱱᱟᱜ? ᱦᱮᱸ? ᱤᱧ ᱫᱚ ᱟᱢ ᱦᱤᱞᱤ ᱠᱟᱹᱱᱟᱹᱧ, ᱫᱟᱹᱭ ᱥᱚᱢᱟᱱ ᱦᱤᱞᱤ, ᱟᱨ ᱱᱚᱣᱟ ᱟᱹᱜᱩ ᱠᱟᱛᱮ ᱤᱧᱮᱢ ᱫᱮᱠᱷᱟᱣᱟᱹᱧ ᱠᱟᱱᱟ, ᱦᱮᱸ? ᱟᱪᱪᱷᱟ, ᱴᱷᱤᱠ ᱜᱮᱭᱟ, ᱫᱩᱞᱟᱹᱲ ᱠᱟᱛᱷᱟ ᱫᱚ ᱵᱟᱫ ᱠᱟᱜ ᱢᱮ, ᱱᱤᱭᱟᱹ ᱨᱮᱦᱚᱸ ᱥᱟᱵ ᱠᱟᱜ ᱢᱮ᱾ ᱞᱟᱹᱭᱟᱫ ᱢᱮᱭᱟ ᱥᱮ ᱵᱟᱹᱧ ᱥᱟᱵᱟ? ᱵᱟᱨᱚᱢ ᱵᱟᱨᱚᱢ ᱫᱮᱠᱷᱟᱣᱟᱹᱧ ᱠᱟᱱᱟ ᱵᱟ᱾ ᱵᱟᱦᱟᱢ ᱧᱩᱨ ᱠᱮᱫ ᱛᱤᱧᱟ ᱦᱤᱞᱤ᱾ ᱵᱟᱦᱟᱧ ᱧᱩᱨ ᱠᱮᱫ ᱛᱟᱢᱟ? ᱦᱮᱸ? ᱟᱨ ᱵᱟᱦᱟᱢ ᱢᱚᱱᱮᱭᱟ ᱪᱟᱯᱟᱫ ᱡᱩᱫᱤ ᱱᱚᱜᱼᱚ ᱱᱚᱣᱟ ᱦᱚᱸᱞᱟᱝ ᱮᱢᱟᱢᱟ᱾ ᱮᱢ ᱦᱩᱭ ᱠᱟᱛᱮᱢ ᱢᱤᱛᱟᱹᱧ ᱠᱟᱱᱟ ᱱᱚᱜᱼᱚᱭ ᱱᱚᱣᱟ ᱦᱚᱸᱢ ᱮᱢᱚᱜᱼᱟ᱾ ᱟᱹᱰᱤ ᱠᱷᱟᱨᱟᱯ ᱮᱱᱟ᱾ ᱱᱚᱣᱟ ᱫᱚ ᱵᱮᱥ ᱫᱚ ᱵᱟᱭ ᱦᱩᱭ ᱞᱮᱱᱟ ᱦᱤᱞᱤ, ᱱᱚᱣᱟ ᱫᱚ ᱵᱮᱥ ᱵᱟᱢ ᱠᱟᱹᱢᱤ ᱞᱮᱜᱼᱟ᱾ ᱫᱟᱜ ᱟᱹᱜᱩᱢ ᱥᱮᱱᱚᱜ ᱠᱟᱱᱟ, ᱴᱷᱤᱠ ᱜᱮᱭᱟ, ᱥᱮᱱᱚᱜ ᱢᱮ᱾ ᱤᱧ ᱦᱚᱸ ᱱᱚᱣᱟ ᱨᱮᱱᱟᱜ ᱵᱟᱫᱞᱟ ᱫᱩᱧ ᱦᱟᱛᱟᱣᱟ᱾ ᱪᱮᱫ ᱮᱢ ᱫᱟᱹᱲ ᱦᱮᱡ ᱮᱱᱟ ᱛᱟᱞᱟ ᱦᱚᱨ ᱛᱮᱫᱚ? ᱪᱮᱫ ᱤᱧ ᱫᱟᱹᱲ ᱦᱮᱡ ᱮᱱᱟ? ᱦᱮᱸ? ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱱᱟᱥᱮᱱᱟᱜ᱾ ᱪᱮᱫ ᱤᱧ ᱵᱩᱡᱷᱟᱹᱣᱟ? ᱦᱮᱸ? ᱪᱮᱫ ᱤᱧ ᱵᱩᱡᱷᱟᱹᱣᱟ? ᱧᱮᱞ ᱢᱮ ᱥᱩᱱᱫᱨᱤ ᱦᱤᱞᱤ, ᱤᱧ ᱞᱟᱹᱜᱤᱫ ᱮᱢ ᱛᱷᱟᱯᱟ ᱠᱤᱫᱤᱧᱟ᱾ ᱦᱳᱭ, ᱚᱱᱟ ᱫᱚ ᱟᱢᱟᱜ ᱵᱷᱩᱞ ᱠᱷᱟᱹᱛᱤᱨ᱾ ᱚᱱᱟ ᱠᱷᱟᱹᱛᱤᱨ ᱛᱮᱦᱮᱧ ᱫᱚᱧ ᱦᱮᱡ ᱟᱠᱟᱱᱟ᱾ ᱛᱮᱦᱮᱧ ᱫᱚ ᱱᱚᱣᱟ ᱫᱚ ᱤᱧ ᱫᱚ ᱵᱷᱤᱞᱤᱭᱟᱱ ᱥᱤᱱ ᱠᱟᱱ ᱛᱤᱧᱟ᱾ ᱵᱷᱤᱞᱤᱭᱟᱱ? ᱤᱧ ᱫᱚᱧ ᱨᱟᱹᱜᱤ ᱟᱠᱟᱱᱟ᱾ ᱢᱤᱭᱩᱡᱤᱠ ᱵᱟᱢ ᱟᱸᱡᱚᱢ ᱧᱟᱢᱮᱫ ᱛᱮ? ᱵᱟᱝᱟ ᱛᱚ᱾ ᱚᱠᱟᱛᱮ ᱱᱟᱢ ᱥᱮᱱᱚᱜ ᱠᱟᱱᱟ? ᱤᱭᱩ, ᱤᱭᱩ, ᱤᱭᱩ᱾ ᱚᱠᱟᱨᱮ ᱪᱮᱫ ᱥᱟᱰᱮᱭᱮᱱᱟ? ᱚᱠᱟᱨᱮ ᱥᱟᱰᱮᱭᱮᱱᱟ? ᱤᱧ ᱜᱮ ᱢᱚᱪᱟᱛᱤᱧ ᱢᱤᱭᱩᱡᱤᱠ ᱮᱫ ᱫᱚ᱾ ᱚ ᱦᱚᱸ, ᱟᱢ ᱜᱮ᱾ ᱛᱮᱦᱮᱧ ᱫᱚ ᱵᱟᱞᱟᱝ ᱟᱲᱟᱜ ᱟᱢᱟ᱾ ᱤᱭᱩ, ᱤᱭᱩ, ᱤᱭᱩ᱾ ᱞᱟᱸᱫᱟ ᱞᱟᱸᱫᱟ ᱵᱟᱢ ᱞᱟᱸᱫᱟᱜ ᱠᱟᱱᱟ? ᱱᱚᱰᱮ ᱵᱷᱤᱞᱤᱭᱟᱱᱚᱜ ᱮ ᱫᱟᱹᱲ ᱦᱮᱡ ᱟᱠᱟᱱᱟ᱾ ᱞᱟᱸᱫᱟ ᱠᱟᱹᱴᱤᱡ ᱠᱷᱩᱜ ᱜᱚᱫ ᱠᱮᱫ ᱛᱤᱧ, ᱞᱟᱸᱫᱟ ᱫᱚᱧ ᱜᱟᱱ ᱜᱮᱭᱟ ᱵᱟᱠᱷᱟᱡ᱾ ᱟᱪᱪᱷᱟ᱾ ᱜᱟᱱ ᱜᱤᱭᱟᱹᱧ ᱵᱟᱠᱷᱟᱡ, ᱵᱩᱡᱷᱟᱹᱣ᱾ ᱟᱢ ᱛᱮᱦᱮᱧ ᱵᱟᱹᱧ ᱥᱮᱱ ᱦᱚᱪᱚ ᱟᱢᱟ ᱱᱚᱰᱮ ᱠᱷᱚᱱ᱾ ᱵᱟᱢ ᱥᱮᱱ ᱦᱚᱪᱚ ᱟᱹᱧᱟ? ᱵᱟᱹᱧ ᱥᱮᱱ ᱦᱚᱪᱚ ᱟᱢᱟ᱾ ᱪᱮᱫ ᱠᱷᱟᱹᱛᱤᱨ? ᱪᱮᱫ ᱠᱷᱟᱹᱛᱤᱨ? ᱦᱳᱭ᱾ ᱤᱧ ᱞᱚᱜᱟᱜ ᱠᱟᱛᱷᱟ ᱩᱭᱦᱟᱹᱨ ᱢᱮ᱾ ᱛᱤᱥᱚᱜᱟᱜ? ᱛᱤᱥᱚᱜᱟᱜ? ᱦᱚᱞᱟᱱᱟᱜ ᱠᱟᱛᱷᱟ᱾ ᱚ ᱦᱚ, ᱦᱚᱞᱟᱱᱟᱜ? ᱦᱳᱭ᱾ ᱟᱫᱚ ᱪᱤᱠᱟᱹᱭᱮᱱᱟ? ᱦᱚᱞᱟ ᱟᱢ ᱛᱷᱚᱛᱱᱟ ᱨᱮᱢ ᱛᱷᱟᱯᱟ ᱠᱤᱫᱤᱧᱟ᱾ ᱪᱤᱠᱟᱹᱧ ᱦᱤᱲᱤᱧᱟ ᱦᱤᱞᱤ, ᱪᱤᱠᱟᱹᱧ ᱦᱤᱲᱤᱧᱟ? ᱟᱯᱮ, ᱱᱚᱣᱟ ᱫᱚ ᱠᱷᱟᱹᱞᱤ ᱠᱷᱩᱜ ᱧᱚᱜ ᱜᱮ ᱤᱧ, ᱚᱱᱟ ᱫᱚ ᱟᱞᱚᱢ ᱵᱷᱟᱹᱵᱤᱭᱟ ᱡᱮ ᱱᱩᱭ ᱫᱚ ᱵᱟᱭ ᱫᱟᱲᱮᱭᱟᱜ ᱠᱟᱱᱟᱭ ᱞᱟᱸᱫᱟ, ᱵᱩᱡᱷᱟᱹᱣ? ᱛᱚ ᱵᱷᱤᱞᱤᱭᱟᱱ ᱠᱟᱹᱱᱟᱹᱧ, ᱱᱤᱛ ᱫᱚ ᱵᱟᱹᱧ ᱵᱟᱹᱜᱤᱭᱟᱢᱟ, ᱵᱟᱹᱧ ᱥᱮᱱ ᱦᱚᱪᱚ ᱟᱢᱟ ᱛᱩᱯᱩᱱ, ᱚᱠᱟ ᱞᱮᱠᱟᱢ ᱢᱚᱱᱮ ᱠᱮᱜᱼᱟ? ᱪᱮᱫᱟᱜ? ᱟᱢ ᱵᱟᱵᱟᱜ ᱦᱚᱨ ᱠᱟᱱᱟ ᱱᱚᱣᱟ ᱫᱚ᱾ ᱤᱧ ᱵᱟᱵᱟ, ᱤᱧ ᱵᱟᱵᱟᱣᱟᱜ ᱠᱟᱛᱷᱟ ᱟᱞᱚᱢ ᱞᱟᱹᱭᱟ, ᱟᱨ ᱵᱟᱝᱠᱷᱟᱱ ᱫᱚ ᱪᱤᱠᱟᱹᱧᱟ? ᱱᱚᱸᱰᱮ ᱜᱮ ᱡᱤᱞ ᱡᱟᱝ ᱞᱟᱝ ᱵᱷᱮᱜᱟᱨ ᱜᱚᱫ ᱠᱟᱜ ᱛᱟᱢᱟ᱾ ᱡᱤᱞ ᱡᱟᱝ ᱮᱢ ᱵᱷᱮᱜᱟᱨ ᱛᱤᱧᱟ? ᱚᱠᱟ ᱞᱮᱠᱟᱢ ᱢᱚᱱᱮᱧ ᱠᱟᱱᱟ? ᱦᱮᱸ? ᱛᱩᱯᱩᱱᱮᱢ ᱥᱮᱱᱚᱜ ᱠᱟᱱᱟ ᱮᱠᱞᱟ ᱱᱤᱪᱚᱞ ᱵᱮᱲᱟ ᱨᱮ, ᱵᱚᱛᱚᱨ ᱵᱟᱢ ᱵᱩᱡᱷᱟᱹᱣᱮᱜᱼᱟ? ᱵᱟᱝᱟ᱾ ᱱᱩᱭ ᱡᱷᱟᱹᱵᱩ ᱫᱚ ᱛᱮᱦᱮᱧ ᱫᱚ ᱵᱷᱤᱞᱤᱭᱟᱱ ᱨᱩᱯ ᱛᱮ ᱦᱮᱡ ᱟᱠᱟᱱᱟ᱾ ᱭᱩ, ᱪᱮᱫ ᱛᱟᱨ ᱮᱴᱠᱮᱴᱚᱬᱮ ᱦᱩᱭᱩᱜ ᱞᱟᱹᱜᱤᱫᱼᱟ ᱱᱚᱸᱰᱮ? ᱠᱚᱢᱮᱰᱤᱭᱟᱱ ᱞᱮᱠᱟ ᱧᱮᱞᱚᱜ ᱠᱟᱱᱟ, ᱱᱩᱭ ᱵᱷᱤᱞᱤᱭᱟᱱ ᱞᱟᱹᱭᱛᱮ ᱵᱚᱛᱚᱨ ᱦᱚᱪᱚᱧ ᱠᱟᱱᱟ᱾ ᱮᱭᱟ, ᱠᱚᱢᱮᱰᱤᱭᱟᱱ ᱠᱚ ᱫᱚᱥ ᱠᱤᱫᱤᱧᱟ, ᱠᱚᱢᱮᱰᱤᱭᱟᱱ᱾ ᱵᱷᱤᱞᱤᱭᱟᱱ ᱨᱩᱯ ᱛᱤᱧ ᱦᱮᱡ ᱟᱠᱟᱱᱟ, ᱢᱮᱱᱠᱷᱟᱱ ᱤᱧ ᱫᱚ ᱠᱚᱢᱮᱰᱤᱭᱟᱱ ᱠᱚ ᱫᱚᱥ ᱠᱤᱫᱤᱧᱟ᱾ ᱵᱟᱠᱚ ᱵᱚᱛᱚᱨᱟᱹᱧ ᱠᱟᱱᱟ᱾ ᱦᱟᱯᱮ, ᱛᱩᱯᱩ ᱠᱷᱚᱱ ᱱᱩᱭ ᱦᱤᱞᱤ ᱨᱩᱣᱟᱹᱲ ᱞᱮᱱ ᱜᱮ, ᱤᱱᱟᱹ ᱛᱟᱭᱚᱢ ᱥᱤᱫᱷᱟᱹ ᱚᱲᱟᱜ ᱨᱤᱧ ᱥᱮᱱ ᱩᱛᱟᱹᱨᱟᱭᱟ᱾ ᱦᱤᱞᱤ ᱫᱚ ᱨᱟᱪᱟᱭ ᱡᱚᱜ ᱠᱟᱱᱟᱭ᱾ ᱦᱟᱯᱮ, ᱱᱚᱣᱟ ᱚᱠᱛᱚ ᱨᱮᱜᱮ ᱚᱲᱟᱜ ᱵᱷᱤᱛᱤᱨ ᱵᱚᱞᱚ ᱠᱟᱛᱮ ᱚᱱᱟ ᱦᱤᱞᱤᱭᱟᱜ ᱠᱷᱩᱵ ᱫᱟᱢ ᱡᱤᱱᱤᱥ ᱫᱚᱧ ᱠᱩᱢᱵᱽᱲᱩᱭᱟ᱾ ᱦᱟᱯᱮᱧ ᱵᱚᱞᱚ ᱞᱮᱱ ᱜᱮ᱾ ᱟᱲᱟᱜ ᱤᱧ ᱢᱮ, ᱟᱲᱟᱜ ᱤᱧ ᱯᱮ᱾ ᱤᱧᱟᱹᱜ ᱞᱟᱹᱭ ᱢᱮ, ᱞᱟᱹᱭ ᱢᱮ ᱞᱚᱜᱚᱱ᱾ ᱦᱮᱸ? ᱞᱟᱹᱭ ᱢᱮ ᱞᱚᱜᱚᱱ, ᱪᱮᱫ ᱠᱷᱟᱹᱛᱤᱨ ᱜᱤᱫᱽᱨᱟᱹᱢ ᱠᱩᱢᱵᱽᱲᱩᱭᱮ ᱠᱟᱱ ᱛᱟᱦᱮᱸᱫ? ᱪᱮᱫ ᱠᱷᱟᱹᱛᱤᱨ? ᱦᱮᱸ? ᱦᱮᱸ? ᱪᱮᱫ ᱠᱷᱟᱹᱛᱤᱨ? ᱤᱱ ᱦᱤᱞᱳᱜ ᱵᱟᱹᱦᱩᱧ ᱮᱢᱟᱜ ᱢᱮᱭᱟ, ᱪᱮᱫᱟᱜ ᱮᱢ ᱪᱟᱯᱟᱫ ᱜᱤᱰᱤ ᱠᱮᱫ ᱛᱤᱧᱟ? ᱪᱮᱫ ᱠᱷᱟᱹᱛᱤᱨ ᱛᱷᱚᱛᱱᱟ ᱨᱮᱢ ᱛᱷᱟᱯᱟ ᱠᱤᱫᱤᱧᱟ? ᱚᱱᱟ ᱠᱷᱟᱹᱛᱤᱨ ᱜᱮᱛᱚ ᱵᱷᱤᱞᱤᱭᱟᱱ ᱨᱩᱯ ᱛᱮ ᱤᱧ ᱢᱟ ᱠᱩᱢᱵᱽᱲᱩ ᱥᱟᱱᱟ ᱠᱤᱫᱤᱧᱟ, ᱤᱫᱤ ᱠᱟᱛᱮ ᱵᱟᱡᱟᱨ ᱨᱤᱧ ᱟᱹᱠᱷᱨᱤᱧ ᱠᱮᱛᱟᱢᱟ᱾ ᱟᱫᱚ ᱤᱧᱮᱢ ᱠᱩᱥᱤᱭᱟᱫᱤᱧ ᱛᱟᱦᱮᱸᱫ, ᱟᱨ ᱜᱤᱫᱽᱨᱟᱹ ᱪᱮᱛᱟᱱ ᱨᱮᱫᱚ ᱪᱮᱫ ᱮᱢ ᱡᱷᱟᱲᱟᱭᱮᱫᱼᱟ ᱱᱚᱣᱟ ᱫᱚ? ᱟᱨ ᱫᱚ ᱤᱧ ᱪᱮᱫ ᱠᱷᱟᱹᱛᱤᱨ ᱟᱫᱚ ᱤᱧᱟᱹᱜ ᱠᱟᱛᱷᱟ ᱨᱮ ᱵᱟᱢ ᱨᱮᱵᱮᱱ ᱞᱮᱱᱟ? ᱚᱱᱟ ᱪᱮᱫᱟᱜ ᱤᱧ ᱨᱮᱵᱮᱱᱟ? ᱵᱟᱝ ᱢᱟ, ᱪᱮᱫᱟᱜ ᱤᱧ ᱨᱮᱵᱮᱱᱟ? ᱟᱢ ᱫᱚ ᱰᱟᱺᱜᱩᱣᱟᱹ ᱠᱩᱲᱤ ᱵᱟᱝ ᱡᱩᱴᱟᱹᱣᱟᱢ ᱠᱟᱱᱟ, ᱵᱟᱹᱦᱩ ᱪᱮᱛᱟᱱ ᱨᱮᱜᱮ ᱱᱚᱡᱚᱨ ᱯᱟᱲᱟᱜ ᱠᱟᱱ ᱛᱟᱢᱟ᱾ ᱟᱫᱚ ᱪᱮᱫ ᱯᱮ ᱪᱤᱠᱟᱹᱧᱟ? ᱵᱟᱝᱟ, ᱵᱟᱝᱟ, ᱪᱮᱫ ᱯᱮ ᱪᱮᱫ ᱞᱮ ᱪᱤᱠᱟᱹ ᱢᱮᱭᱟ? ᱟᱢ ᱫᱚ ᱟᱹᱛᱩ ᱢᱚᱬᱮ ᱦᱚᱲ ᱴᱷᱮᱱ ᱤᱫᱤ ᱠᱟᱛᱮ ᱞᱮ ᱵᱤᱪᱟᱹᱨᱟᱢᱟ᱾ ᱟᱹᱛᱩ ᱢᱚᱬᱮ ᱦᱚᱲ ᱴᱷᱮᱱ ᱤᱫᱤ ᱠᱟᱛᱮ ᱞᱮ ᱵᱤᱪᱟᱹᱨᱟᱢᱟ᱾ ᱪᱚᱞᱚ ᱵᱟᱹᱵᱩ, ᱵᱟᱝᱟ, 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 ᱢᱟᱲᱟᱝ ᱫᱷᱟᱣ, ᱦᱮᱸ? ᱦᱮᱸ᱾ ᱢᱟᱲᱟᱝ ᱫᱷᱟᱣ ᱩᱱᱤ ᱠᱚᱵᱞᱚ ᱠᱚ ᱵᱤᱪᱟᱹᱨ ᱟᱫᱮ ᱛᱟᱦᱮᱸᱜᱼᱟ᱾ 1000 ᱴᱟᱠᱟ ᱡᱩᱨᱤᱢᱟᱱᱟ, ᱦᱮᱸ? ᱟᱨᱦᱚᱸ ᱢᱚᱬᱮ ᱴᱩᱠᱩᱡ ᱦᱟᱺᱰᱤ, ᱦᱮᱸ? ᱟᱨᱦᱚᱸ 5 ᱫᱤᱱ ᱡᱟᱠ ᱨᱮᱸᱜᱮᱡ ᱛᱮᱠᱚ ᱫᱚᱦᱚ ᱞᱮᱫᱮᱭᱟ᱾ ᱵᱷᱟᱹᱜᱤ ᱠᱟᱫᱮᱭᱟ ᱠᱚ, ᱟᱢ ᱦᱚᱸ ᱚᱱᱠᱟ ᱜᱮ ᱫᱚᱨᱠᱟᱨ᱾ ᱚᱱᱠᱟ ᱜᱮ ᱦᱟᱸᱜ, ᱢᱚᱬᱮ ᱦᱚᱲ ᱴᱷᱮᱡ ᱵᱤᱪᱟᱹᱨ ᱢᱮᱱ ᱫᱚ ᱟᱹᱰᱤ ᱢᱟᱨᱟᱝ ᱫᱚᱱᱰᱚ ᱵᱟᱥᱮ, ᱠᱷᱩᱵ ᱢᱟᱨᱟᱝ ᱢᱟᱨᱟᱝ ᱥᱟᱹᱥᱛᱤ ᱠᱚ ᱮᱢᱟ᱾ ᱟᱫᱚ ᱡᱤᱵᱚᱱ ᱨᱮ ᱛᱤᱥ ᱦᱚᱸ ᱵᱟᱢ ᱵᱷᱩᱞᱟ ᱚᱱᱠᱟ᱾ ᱦᱮᱸ? ᱟᱫᱚᱧ ᱵᱩᱡᱷᱟᱹᱣ ᱧᱟᱢ ᱠᱮᱜᱼᱟ ᱱᱚᱣᱟ ᱫᱚ ᱵᱷᱩᱞ ᱠᱟᱱᱟ ᱢᱮᱱᱛᱮ᱾ ᱫᱩᱞᱟᱹᱲ ᱛᱤᱧ ᱯᱟᱜᱽᱞᱟ ᱞᱮᱱᱟ, ᱫᱩᱞᱟᱹᱲ ᱛᱤᱧ ᱯᱟᱜᱽᱞᱟ ᱞᱮᱱᱟ᱾ ᱢᱤᱫᱴᱟᱝ ᱯᱷᱤᱞᱢᱤᱧ ᱧᱮᱞ ᱞᱮᱜᱼᱟ, ᱵᱩᱡᱷᱟᱹᱣ? ᱯᱷᱤᱞᱢ? ᱦᱳᱭ, ᱚᱱᱟᱨᱮ ᱩᱱᱤ ᱦᱤᱞᱤ ᱦᱚᱲ, ᱩᱱᱤ ᱦᱤᱞᱤ ᱦᱚᱲ ᱮᱢᱟᱭ ᱠᱟᱱᱟᱭ ᱵᱟᱦᱟ, ᱫᱩᱞᱟᱹᱲᱮ ᱠᱟᱱᱟᱭ᱾ ᱚᱱᱟ ᱧᱮᱞ ᱛᱮᱜᱮ ᱤᱧ ᱦᱚᱧ ᱵᱷᱟᱹᱵᱤ ᱠᱮᱜᱼᱟ, ᱦᱟᱯᱮ, ᱩᱱᱤ ᱥᱩᱱᱫᱽᱨᱤ ᱦᱤᱞᱤ ᱤᱧ ᱦᱚᱧ ᱯᱚᱴᱟᱣᱟᱭᱟ᱾ ᱚᱱᱟ ᱠᱷᱟᱹᱛᱤᱨ ᱯᱷᱤᱞᱢ ᱧᱮᱞ ᱛᱤᱧ ᱯᱟᱜᱽᱞᱟ ᱞᱮᱱᱛᱮ ᱫᱩᱞᱟᱹᱲ ᱛᱤᱧ ᱟᱸᱫᱷᱟᱭᱮᱱᱟ᱾ ᱚᱱᱟ ᱠᱷᱟᱹᱛᱤᱨ ᱢᱩᱪᱟᱹᱫ ᱨᱮ ᱫᱩᱞᱟᱹᱲ ᱛᱤᱧ ᱯᱟᱜᱽᱞᱟᱭᱮᱱ ᱛᱮ ᱚᱱᱛᱮ ᱵᱟᱦᱟ ᱤᱫᱤ ᱠᱟᱛᱮ ᱤᱧ ᱥᱮᱱ ᱮᱱᱟ᱾ ᱚᱱᱟ ᱜᱮᱛᱚ ᱟᱹᱰᱤ ᱢᱟᱨᱟᱝ ᱵᱷᱩᱞ᱾ ᱵᱷᱩᱞ ᱮᱱᱟ᱾ ᱵᱟᱹᱵᱩ ᱜᱤᱫᱽᱨᱟᱹ, ᱪᱚᱠᱞᱮᱴ ᱤᱧ ᱠᱤᱨᱤᱧ ᱟᱯᱮᱭᱟ, ᱟᱲᱟᱜ ᱠᱟᱹᱧ ᱯᱮ, ᱦᱳᱭ᱾ ᱟᱞᱚ ᱯᱮ ᱟᱲᱟᱜ ᱮ᱾ ᱦᱮᱸ? ᱫᱟᱞᱮ ᱯᱮ, ᱫᱟᱞᱮ ᱯᱮ᱾ ᱵᱟᱯᱮ ᱟᱲᱟᱜ ᱤᱧᱟ? ᱭᱟ, ᱟᱲᱟᱜ ᱠᱟᱹᱧ ᱯᱮ, ᱪᱚᱠᱞᱮᱴ ᱤᱧ ᱠᱤᱨᱤᱧ ᱟᱯᱮᱭᱟ᱾ ᱦᱮᱸ? ᱞᱟᱹᱭ ᱢᱮ, ᱛᱮᱦᱮᱧ ᱠᱷᱚᱱ ᱡᱟᱹᱱᱛᱤ ᱟᱞᱚᱢ ᱠᱩᱢᱵᱽᱲᱩᱭᱟ ᱪᱮᱫ ᱦᱚᱸ, ᱟᱨ ᱚᱠᱚᱭ ᱥᱟᱞᱟᱜ ᱦᱚᱸ ᱟᱞᱚᱢ ᱞᱟᱜᱟᱜᱼᱟ ᱵᱟᱹᱭᱨᱤ᱾ ᱵᱟᱝ, ᱚᱠᱚᱭ ᱥᱟᱞᱟᱜ ᱵᱟᱹᱧ ᱵᱟᱹᱭᱨᱤᱜᱼᱟ, ᱟᱨ ᱛᱮᱦᱮᱧ ᱠᱷᱚᱡ ᱫᱚ ᱟᱯᱮ ᱚᱲᱟᱜ ᱥᱮᱱ ᱦᱚᱸ ᱵᱟᱹᱧ ᱦᱤᱡᱩᱜᱼᱟ᱾ ᱤᱧ ᱥᱮᱱ ᱦᱚᱸ ᱟᱞᱚᱢ ᱠᱚᱭᱚᱜᱟ᱾ ᱠᱚᱭᱚᱜ ᱦᱚᱸ ᱵᱟᱹᱧ ᱠᱚᱭᱚᱜᱟ᱾ ᱠᱚᱞᱟᱝ ᱯᱩᱴᱷᱩᱡ ᱚᱰᱚᱠ᱾ ᱫᱷᱟᱹᱵᱤᱡ ᱫᱚ ᱵᱟᱝᱟ, ᱧᱮᱞ ᱫᱩᱧ ᱧᱮᱞ ᱫᱟᱲᱮᱭᱟᱜ ᱢᱟ ᱤᱱᱠᱟᱹ ᱱᱟᱥᱮ ᱱᱟᱥᱮ ᱨᱮᱦᱚᱸ, ᱯᱩᱴᱷᱩᱡ ᱫᱷᱟᱹᱵᱤᱡ ᱫᱚ ᱵᱟᱝ, ᱦᱮᱸ᱾ ᱴᱷᱤᱠ ᱜᱮᱭᱟ ᱛᱚᱵᱮ, ᱟᱲᱟᱜ ᱠᱟᱭ ᱯᱮ᱾ ᱤᱠᱟᱹ ᱠᱟᱹᱧ ᱯᱮ, ᱤᱠᱟᱹ ᱠᱟᱹᱧ ᱯᱮ᱾ ᱮᱢᱟ ᱢᱟᱞᱟᱝ ᱧᱟᱢ ᱦᱟᱸᱜ᱾ ᱟᱞᱚᱢ ᱮᱢ ᱵᱟᱲᱟᱧᱟ᱾ ᱫᱮ᱾ ᱪᱟᱞᱟᱜ ᱢᱮ ᱫᱩ᱾ ᱫᱮ, ᱫᱮ, ᱫᱮ᱾ ᱪᱟᱞᱟᱜ ᱠᱟᱱᱟ ᱥᱮ? Oh no! ᱠᱷᱟᱹᱲ ᱯᱮ᱾